ᱛᱚ ᱧᱮᱞ ᱫᱟᱲᱮᱭᱟᱜ ᱵᱚᱱ ᱥᱠᱨᱤᱱ ᱨᱮ ᱡᱟᱦᱟᱸ ᱫᱚ ᱫᱩᱢᱠᱟ ᱨᱮᱭᱟᱜ ᱤᱧ ᱧᱮᱞᱮᱫ ᱠᱟᱱ ᱛᱟᱵᱚᱱᱟ ᱱᱤᱛᱚᱜ, ᱡᱟᱦᱟᱸ ᱫᱚ ᱡᱚᱛᱚ ᱠᱷᱚᱱ ᱡᱟᱹᱥᱛᱤ ᱥᱩᱱᱤᱞ ᱥᱚᱨᱮᱱ ᱨᱮ ᱢᱮᱱᱟᱭᱟ, ᱥᱩᱱᱤᱞ ᱥᱚᱨᱮᱱ ᱢᱮᱱᱟᱭ ᱛᱟᱵᱚᱱᱟ, ᱡᱟᱦᱟᱸ ᱫᱚ ᱵᱤᱡᱮᱯᱤ ᱫᱚᱞ ᱠᱟᱱᱟᱭ᱾ ᱛᱚ ᱩᱱᱤ ᱱᱤᱛᱚᱜ 24,160 ᱵᱷᱳᱴ ᱛᱮ ᱞᱟᱦᱟ ᱟᱠᱟᱱ ᱛᱟᱵᱚᱱᱟ᱾ ᱵᱟᱥᱚᱱᱛ ᱥᱚᱨᱮᱱ ᱫᱚ ᱛᱟᱭᱚᱢ ᱜᱮᱭᱟᱭ, 14,621 ᱵᱷᱳᱴ ᱛᱮ ᱛᱟᱭᱚᱢ ᱜᱮ ᱛᱟᱵᱚᱱᱟ᱾ ᱛᱚ ᱡᱚᱲᱟᱣ ᱛᱟᱦᱮᱱ ᱛᱟᱵᱚᱱ ᱯᱮ, ᱟᱨ ᱛᱤᱱᱟᱹᱜ ᱦᱚᱲ ᱯᱮ ᱧᱮᱞ ᱮᱫᱟ, ᱞᱟᱭᱤᱠ ᱛᱟᱵᱚᱱ ᱯᱮ ᱞᱟᱭᱤᱵᱷ ᱠᱚ᱾ ᱟᱨ ᱱᱚᱰᱮ ᱵᱚᱱ ᱧᱮᱞ ᱫᱟᱲᱮᱭᱟᱜᱼᱟ, ᱡᱮᱮᱢ ᱯᱞᱟᱥ 51 ᱥᱤᱴ ᱨᱮ ᱞᱟᱦᱟ ᱜᱮ ᱛᱟᱵᱚᱱᱟ, ᱟᱨ ᱵᱤᱡᱮᱯᱤ ᱫᱚ 29 ᱥᱤᱴ ᱨᱮ ᱛᱟᱭᱚᱢ ᱜᱮ ᱛᱟᱦᱮᱱᱟ᱾ ᱛᱚ ᱱᱚᱰᱮ ᱠᱷᱟᱹᱞᱤ ᱠᱮᱱᱰᱤᱰᱮᱴ ᱮᱥᱠᱟᱨᱮᱢ ᱧᱮᱞ ᱠᱷᱟᱡ ᱫᱩᱢᱠᱟ ᱨᱮᱭᱟᱜ, ᱛᱚ ᱱᱚᱰᱮ ᱫᱚ ᱛᱟᱭᱚᱢ ᱜᱮ ᱛᱟᱵᱚᱱᱟᱭ ᱵᱟᱥᱚᱱᱛ ᱥᱚᱨᱮᱱ ᱫᱚ᱾ ᱦᱤᱡᱩᱜ ᱛᱟᱵᱚᱱ ᱯᱮ ᱡᱟᱹᱥᱛᱤ ᱜᱮ ᱡᱟᱹᱥᱛᱤ᱾ ᱛᱷᱚᱲᱟ ᱰᱤᱥᱴᱟᱵᱚᱜ ᱠᱟᱱᱟ, ᱱᱤᱭᱟᱹ ᱦᱚᱸ ᱩᱥᱟᱹᱨᱟ ᱵᱟᱭ ᱠᱟᱹᱢᱤ ᱦᱚᱫ ᱞᱮᱫᱟ᱾ ᱨᱟᱸᱪᱤ ᱨᱮᱭᱟᱜ ᱧᱮᱞ ᱛᱟᱵᱚᱱᱟ ᱥᱤᱯᱤ ᱥᱤᱝ, ᱡᱟᱦᱟᱸ ᱫᱚ 12,792 ᱴᱳᱴᱟᱞ ᱟᱹᱜᱩ ᱟᱠᱟᱫ ᱛᱟᱵᱚᱱᱟ᱾ ᱟᱨ ᱢᱟᱦᱩᱣᱟ ᱢᱟᱹᱡᱷᱤ ᱫᱚ ᱡᱮᱮᱢᱮᱢ ᱠᱟᱱᱟ, 3773 ᱵᱷᱳᱴ ᱛᱮ ᱛᱟᱭᱚᱢ ᱜᱮ ᱛᱟᱵᱚᱱᱟ᱾ ᱛᱚ ᱵᱷᱟᱱᱩ ᱯᱨᱚᱛᱟᱯ ᱩᱱᱠᱩ ᱠᱚ ᱞᱟᱦᱟ ᱟᱠᱟᱱ ᱛᱟᱵᱚᱱᱟ᱾ ᱡᱟᱢᱥᱮᱫᱽᱯᱩᱨ ᱨᱮ ᱢᱮᱱᱟᱜ ᱛᱟᱵᱚᱱᱟ ᱡᱮᱰᱤᱭᱩ, ᱟᱨ ᱥᱮᱨᱟᱭᱠᱮᱞᱟ ᱠᱷᱚᱱ ᱢᱮᱱᱟᱜ ᱛᱟᱵᱚᱱᱟ ᱜᱚᱱᱮᱥ ᱢᱳᱦᱞᱤ ᱡᱮᱮᱢᱮᱢ ᱥᱮᱫ ᱠᱷᱚᱱ᱾ ᱟᱨ ᱵᱮᱫᱽᱱᱟᱛᱷ ᱨᱟᱢ ᱢᱮᱱᱟᱭ ᱛᱟᱵᱚᱱᱟ, ᱡᱟᱦᱟᱸ ᱫᱚ ᱞᱟᱛᱮᱦᱟᱨ ᱠᱷᱚᱱ ᱞᱟᱦᱟ ᱜᱮ ᱛᱟᱵᱚᱱᱟ᱾ ᱴᱳᱴᱟᱞ ᱵᱷᱳᱴ ᱟᱹᱜᱩ ᱠᱟᱫᱟ 18,862 ᱵᱷᱳᱴ ᱟᱹᱜᱩ ᱠᱟᱫᱟ᱾ ᱟᱨ ᱫᱤᱯᱤᱠᱟ ᱯᱟᱱᱰᱮ ᱦᱮᱱᱟᱭ ᱛᱟᱵᱚᱱᱟ, ᱩᱱᱤ ᱫᱚ ᱛᱟᱭᱚᱢ ᱜᱮ ᱛᱟᱵᱚᱱᱟᱭ ᱢᱟᱦᱟᱜᱟᱢᱟ ᱠᱷᱚᱱ, ᱡᱟᱦᱟᱸ ᱫᱚ 18,025 ᱵᱷᱳᱴ ᱜᱮ ᱟᱹᱜᱩ ᱞᱮᱫᱟ᱾ ᱟᱨ ᱨᱟᱢᱫᱟᱥ ᱥᱚᱨᱮᱱ, ᱡᱟᱦᱟᱸ ᱫᱚ ᱜᱷᱟᱴᱥᱤᱞᱟ ᱠᱷᱚᱱ ᱠᱟᱱᱟᱭ, ᱛᱚ ᱩᱱᱤ ᱟᱹᱜᱩ ᱞᱮᱫ ᱛᱟᱵᱚᱱᱟ᱾ ᱟᱨ ᱫᱤᱯᱤᱠᱟ ᱯᱟᱱᱰᱮ ᱫᱚ ᱟᱹᱜᱩ ᱞᱮᱫ ᱛᱟᱵᱚᱱᱟ 18,025ᱴᱤ, ᱟᱨ ᱨᱟᱢᱫᱟᱥ ᱥᱚᱨᱮᱱ ᱫᱚ ᱜᱷᱟᱴᱥᱤᱞᱟ ᱠᱷᱚᱱ 17,718ᱴᱤ᱾ ᱛᱚ ᱱᱚᱝᱠᱟ ᱧᱮᱞ ᱫᱟᱲᱮᱭᱟᱜ ᱵᱚᱱ᱾ 81 ᱥᱤᱴ ᱠᱷᱚᱱ ᱡᱚᱛᱚ ᱠᱷᱚᱱ ᱡᱟᱹᱥᱛᱤ 51 ᱟᱹᱜᱩ ᱟᱠᱟᱫ ᱛᱟᱵᱚᱱᱟ ᱡᱮᱮᱢᱮᱢ, ᱟᱨ 29 ᱟᱹᱜᱩ ᱟᱠᱟᱫ ᱛᱟᱵᱚᱱᱟ ᱵᱤᱡᱮᱯᱤ᱾ ᱛᱚ ᱧᱮᱞ ᱫᱟᱲᱮᱭᱟᱜ ᱵᱚᱱ, ᱱᱚᱜᱼᱚ ᱱᱚᱝᱠᱟ ᱧᱮᱞᱚᱜ ᱠᱟᱱᱟ, ᱡᱟᱦᱟᱸ ᱫᱚ ᱵᱤᱡᱮᱯᱤ ᱫᱚ 29 ᱵᱷᱳᱴ ᱨᱮ ᱞᱟᱦᱟ ᱜᱮᱛᱟᱵᱚᱱᱟ ᱟᱨ ᱡᱮᱮᱢᱮᱢ ᱫᱚ 51 ᱥᱤᱴ ᱠᱷᱚᱡ ᱮ ᱞᱟᱦᱟ ᱜᱮᱛᱟᱵᱚᱱᱟ᱾ ᱛᱚ ᱟᱹᱣᱨᱤ, ᱱᱚᱰᱮ ᱫᱚ ᱟᱹᱣᱨᱤ ᱯᱷᱟᱭᱱᱮᱞᱚᱜᱼᱟ, ᱚᱠᱚᱭ ᱡᱤᱛᱟᱹᱜ ᱠᱟᱱᱟ, ᱚᱠᱚᱭ ᱦᱟᱨᱟᱜ ᱠᱟᱱᱟ᱾ ᱠᱚᱢᱮᱱᱴ ᱛᱟᱵᱚᱱ ᱯᱮ, ᱚᱠᱟ ᱨᱮᱱᱟᱜ ᱤᱧ ᱧᱮᱞᱟ, ᱚᱠᱟ ᱨᱮᱱᱟᱜ ᱵᱟᱝ᱾ ᱯᱚᱴᱠᱟ ᱠᱷᱚᱡ ᱵᱚᱱ ᱧᱮᱞ ᱜᱮ, ᱯᱚᱴᱠᱟ ᱠᱷᱚᱡ ᱚᱠᱚᱭ ᱞᱟᱦᱟ ᱠᱟᱱᱟ, ᱚᱠᱚᱭ ᱵᱟᱝ᱾ ᱛᱚ ᱢᱤᱨᱟ ᱢᱩᱱᱰᱟ ᱢᱮᱱᱟᱭᱟ ᱵᱤᱡᱮᱯᱤ, ᱡᱟᱦᱟᱸ ᱫᱚ 29,269 ᱵᱷᱳᱴ ᱮ ᱴᱳᱴᱟᱞ ᱟᱹᱜᱩ ᱟᱠᱟᱫ ᱛᱟᱵᱚᱱᱟ᱾ ᱟᱨ ᱥᱚᱧᱡᱤᱵ ᱥᱟᱨᱫᱟᱨ ᱫᱚ ᱡᱮᱮᱢᱮᱢ ᱠᱟᱱᱟᱭ, ᱡᱟᱦᱟᱸ ᱫᱚ 10,533 ᱵᱷᱳᱴ ᱴᱳᱴᱟᱞ ᱟᱹᱜᱩ ᱟᱠᱟᱫ ᱛᱟᱵᱚᱱᱟ᱾ ᱠᱚᱢᱮᱱᱴ ᱛᱟᱵᱚᱱ ᱯᱮ, ᱚᱠᱟ ᱨᱮᱱᱟᱜ ᱤᱧ ᱧᱮᱞᱟ, ᱚᱠᱟ ᱨᱮᱱᱟᱜ ᱵᱟᱝ᱾ ᱴᱩᱱᱰᱤ ᱠᱷᱚᱱ ᱧᱮᱞ ᱞᱟᱹᱜᱤᱫ, ᱴᱩᱱᱰᱤ ᱨᱮᱫᱚ ᱢᱮᱱᱟᱭ ᱢᱟᱛᱷᱩᱨᱟ ᱯᱨᱚᱥᱟᱫᱽ ᱢᱟᱦᱟᱛᱚ, ᱡᱟᱦᱟᱸ ᱫᱚ ᱡᱮᱮᱢᱮᱢ ᱫᱚᱞ ᱥᱮᱫ ᱠᱷᱚᱱ 20,834 ᱵᱷᱳᱴ ᱛᱮ ᱞᱟᱦᱟ ᱜᱮᱛᱟ ᱵᱚᱱᱟ᱾ ᱟᱨ ᱵᱤᱠᱟᱥ ᱠᱩᱢᱟᱨ ᱢᱟᱦᱟᱛᱚ, ᱡᱟᱦᱟᱸ ᱫᱚ 9,293 ᱵᱷᱳᱴ ᱟᱹᱜᱩ ᱟᱠᱟᱫ ᱛᱟᱵᱚᱱᱟ᱾ ᱟᱨ ᱡᱮᱮᱢᱮᱢ ᱯᱞᱟᱥ ᱨᱮ ᱢᱮᱱᱟᱭᱟ, ᱡᱟᱦᱟᱸ ᱫᱚ 51 ᱥᱤᱴ ᱨᱮ ᱡᱚᱛᱚ ᱠᱷᱚᱱ ᱞᱟᱦᱟ ᱜᱮᱛᱟ ᱵᱚᱱᱟᱭ᱾ ᱟᱨ ᱵᱤᱡᱮᱯᱤ ᱫᱚ 29 ᱥᱤᱴ ᱨᱮ ᱢᱮᱱᱟᱭ ᱛᱟᱵᱚᱱᱟ, ᱟᱨ ᱡᱮᱮᱢᱮᱢ ᱫᱚ 51 ᱨᱮ᱾ ᱩᱱᱠᱤᱱ ᱛᱟᱞᱟᱨᱮ ᱟᱹᱰᱤ ᱡᱳᱨ ᱴᱟᱠᱠᱟᱨ ᱪᱟᱞᱟᱜ ᱠᱟᱱᱟ ᱦᱟᱸᱜ, ᱵᱟᱨᱟᱵᱟᱹᱨᱤ ᱫᱚ ᱟᱹᱣᱨᱤ ᱛᱤᱭᱟᱹᱜᱮᱭᱟ ᱦᱟᱸᱜ᱾ ᱵᱤᱡᱮᱯᱤ ᱫᱚ ᱛᱟᱭᱚᱢ ᱜᱮᱭᱟ, ᱡᱮᱮᱢᱮᱢ ᱫᱚ ᱞᱟᱦᱟ ᱜᱮᱭᱟ᱾ ᱯᱟᱹᱠᱩᱲ ᱠᱷᱚᱡ ᱵᱚᱱ ᱧᱮᱞ ᱞᱮᱜᱮ᱾ ᱛᱚ ᱯᱟᱹᱠᱩᱲ ᱨᱮᱫᱚ ᱢᱮᱱᱟᱭ ᱛᱟᱵᱚᱱᱟ ᱱᱤᱥᱟᱛ ᱟᱞᱚᱢ, ᱡᱟᱦᱟᱸ ᱫᱚ ᱟᱭᱮᱱᱥᱤ ᱠᱷᱚᱡ ᱠᱟᱱᱟ, 32,394 ᱵᱷᱳᱴ ᱴᱳᱴᱟᱞ ᱟᱹᱜᱩ ᱠᱟᱫᱟ᱾ ᱟᱨ ᱟᱡᱦᱟᱨ ᱤᱥᱞᱟᱢ ᱟᱹᱜᱩ ᱠᱟᱫᱟ 22,830᱾ ᱛᱚ ᱱᱚᱜᱼᱚ ᱱᱚᱝᱠᱟ ᱱᱩᱠᱤᱱ ᱛᱟᱞᱟᱨᱮ ᱟᱹᱰᱤ ᱡᱳᱨ ᱪᱟᱞᱟᱜ ᱠᱟᱱᱟ ᱟᱜᱮ ᱯᱤᱪᱷᱮ ᱦᱟᱸᱜ᱾ ᱟᱨ ᱥᱩᱨᱭᱚ ᱨᱟᱭ ᱡᱮᱰᱤᱭᱩ ᱥᱮᱫ ᱠᱷᱚᱡ ᱠᱟᱱᱟᱭ, ᱡᱟᱦᱟᱸ ᱫᱚ ᱞᱟᱦᱟ ᱟᱠᱟᱱ ᱛᱟᱵᱚᱱᱟᱭ᱾ ᱠᱚᱢᱮᱱᱴ ᱛᱟᱵᱚᱱ ᱯᱮ, ᱚᱠᱟ ᱨᱮᱱᱟᱜ ᱧᱮᱞ, ᱚᱠᱟ ᱨᱮᱱᱟᱜ ᱵᱟᱝ᱾ ᱢᱚᱫᱷᱩᱯᱩᱨ ᱨᱮᱭᱟᱜ ᱵᱟᱹᱧ ᱧᱮᱞ ᱠᱟᱫᱟ, ᱢᱚᱫᱷᱩᱯᱩᱨ ᱨᱮᱭᱟᱜ ᱤᱧ ᱞᱟᱹᱭ ᱟᱵᱚᱱ ᱠᱟᱱ ᱛᱟᱵᱚᱱᱟ᱾ ᱜᱟᱝᱜᱟ ᱱᱟᱨᱟᱭᱚᱱ ᱥᱤᱝ, ᱡᱟᱦᱟᱸ ᱫᱚ ᱵᱤᱡᱮᱯᱤ ᱥᱮᱫ ᱠᱷᱚᱱ ᱠᱟᱱᱟ, ᱡᱟᱦᱟᱸ ᱫᱚ ᱴᱳᱴᱟᱞ ᱟᱹᱜᱩ ᱠᱟᱫᱟ ᱚᱱᱟ 11,527 ᱵᱷᱳᱴ᱾ ᱟᱨ ᱦᱟᱯᱷᱤᱡᱩᱞ ᱦᱟᱥᱟᱱ ᱟᱹᱜᱩ ᱠᱟᱫᱟ ᱚᱱᱟ 10,484᱾ ᱛᱚ ᱱᱩᱠᱤᱱ ᱛᱟᱞᱟᱨᱮ ᱟᱹᱰᱤ ᱡᱳᱨ ᱴᱚᱠᱠᱚᱨ ᱪᱟᱞᱟᱜ ᱠᱟᱱᱟ ᱦᱟᱸᱜ, ᱵᱤᱡᱮᱯᱤ ᱫᱚ ᱞᱟᱦᱟ ᱜᱮᱛᱟ ᱵᱚᱱᱟ ᱦᱟᱸᱜ ᱱᱤᱛᱚᱜ ᱫᱚ᱾ ᱟᱨ ᱥᱤᱛᱟ ᱢᱩᱨᱢᱩ ᱫᱚ ᱛᱟᱭᱚᱢ ᱜᱮᱭᱟᱭ᱾ ᱯᱩᱨᱟᱹ ᱴᱨᱮᱱᱰᱤᱝ ᱨᱮ ᱪᱟᱞᱟᱜ ᱠᱟᱱᱟ ᱱᱤᱛᱚᱝ ᱫᱚ ᱡᱮᱮᱢᱮᱢ ᱜᱮ, 48 ᱵᱷᱳᱴ ᱛᱮ ᱱᱤᱛᱚᱝ ᱫᱚᱭ ᱞᱟᱦᱟᱣ ᱠᱟᱱᱟ ᱟᱨ 31 ᱨᱮᱫᱚ ᱢᱮᱱᱟᱭ ᱛᱟᱵᱚᱱᱟ ᱵᱤᱡᱮᱯᱤ᱾ ᱛᱚ ᱵᱤᱡᱮᱯᱤ ᱵᱟᱹᱭ ᱵᱟᱹᱭ ᱛᱮ ᱩᱱᱤ ᱦᱚᱸᱭ ᱞᱟᱦᱟ ᱪᱟᱞᱟᱜ ᱠᱟᱱᱟ ᱦᱟᱸᱜ, ᱡᱟᱦᱟᱸ ᱫᱚ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱱᱟᱞᱟ ᱠᱷᱚᱱ ᱵᱚᱱ ᱧᱮᱞ ᱞᱮᱜᱮ, ᱱᱟᱞᱟ ᱵᱤᱫᱷᱟᱱ ᱥᱚᱵᱷᱟ ᱠᱷᱚᱱ ᱚᱠᱚᱭ ᱞᱟᱦᱟᱜ ᱠᱟᱱᱟ ᱚᱠᱚᱭ ᱵᱟᱝ᱾ ᱨᱚᱵᱤᱱᱫᱨᱚᱱᱟᱛᱷ ᱢᱟᱦᱟᱛᱚ ᱡᱚᱛᱚ ᱠᱷᱚᱱ ᱡᱟᱹᱥᱛᱤ ᱜᱮᱭᱟ, 12,999 ᱵᱷᱳᱴ ᱛᱮ ᱞᱟᱦᱟ ᱜᱮᱛᱟ ᱵᱚᱱᱟ᱾ ᱛᱚ ᱮᱱᱟᱱᱟᱜ ᱫᱚ ᱠᱚᱢ ᱧᱚᱜ ᱛᱟᱦᱮᱸ ᱠᱟᱱᱟ, ᱱᱤᱛᱚᱜ ᱫᱚ ᱵᱟᱲᱦᱟᱣ ᱪᱟᱞᱟᱜ ᱠᱟᱱ ᱛᱟᱭᱟ᱾ ᱢᱟᱫᱷᱚᱵ ᱪᱚᱱᱫᱨᱚ ᱢᱟᱦᱟᱛᱚ ᱱᱤᱛᱚᱜ ᱫᱚ ᱠᱚᱢ ᱠᱟᱱ ᱛᱟᱭᱟ, ᱡᱟᱦᱟᱸ ᱫᱚ 9,871 ᱵᱷᱳᱴ ᱛᱮ ᱛᱟᱭᱚᱢ ᱜᱮᱛᱟ ᱵᱚᱱᱟ᱾ ᱠᱤᱱᱛᱩ ᱛᱟᱞᱟᱨᱮ ᱟᱹᱰᱤ ᱡᱳᱨ ᱴᱟᱠᱠᱚᱨ ᱪᱟᱞᱟᱜ ᱠᱟᱱᱟ ᱦᱟᱸᱜ, ᱪᱮᱫ ᱪᱤᱠᱟᱹᱜ ᱠᱟᱱᱟ ᱪᱮᱫ ᱵᱟᱝ᱾ ᱞᱟᱭᱤᱵᱷ ᱥᱮᱥᱚᱱ ᱛᱤᱱᱟᱹᱜ ᱦᱚᱲ ᱯᱮ ᱧᱮᱞ ᱮᱫᱟ, ᱞᱟᱭᱤᱠ ᱛᱟᱵᱚᱱ ᱯᱮ ᱟᱨ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱛᱟᱵᱚᱱ ᱯᱮ᱾ ᱠᱩᱞᱤᱧ ᱛᱟᱵᱚᱱ ᱯᱮ, ᱚᱠᱟ ᱨᱮᱱᱟᱜ ᱟᱨ ᱯᱮ ᱧᱮᱞ ᱛᱟᱵᱚᱱᱟ, ᱚᱠᱟ ᱨᱮᱱᱟᱜ ᱵᱟᱝ᱾ ᱱᱟᱞᱟ ᱠᱚᱧ ᱧᱮᱞ ᱠᱮᱫᱟ, ᱱᱚᱛᱮ ᱫᱚ ᱱᱤᱨᱥᱟ, ᱯᱟᱠᱩᱲ, ᱢᱟᱱᱰᱩ, ᱢᱚᱦᱮᱥᱯᱩᱨ, ᱢᱟᱦᱟᱜᱟᱢᱟ, ᱞᱤᱴᱤᱯᱟᱲᱟ ᱨᱮ ᱧᱮᱞ ᱜᱮ, ᱞᱤᱴᱤᱯᱟᱲᱟ ᱨᱮ ᱚᱠᱚᱭ ᱡᱟᱹᱥᱛᱤ ᱱᱤᱛᱚᱜ ᱢᱮᱱᱟᱭ ᱛᱟᱵᱚᱱᱟ᱾ ᱛᱚ ᱞᱤᱴᱤᱯᱟᱲᱟ ᱨᱮᱱ ᱦᱮᱢᱞᱟᱞ ᱢᱩᱨᱢᱩ JMM, ᱡᱟᱦᱟᱸ ᱫᱚ ᱡᱚᱛᱚ ᱠᱷᱚᱱ ᱡᱟᱹᱥᱛᱤ ᱟᱹᱜᱩ ᱠᱟᱫᱟ, 29,695 ᱴᱳᱴᱟᱞ ᱵᱷᱳᱴ᱾ ᱟᱨ ᱵᱟᱹᱵᱩᱫᱷᱚᱱ ᱢᱩᱨᱢᱩ, ᱡᱟᱦᱟᱸ ᱫᱚ BJP ᱠᱟᱱᱟᱭ, ᱛᱚ 19,863 ᱵᱷᱳᱴ ᱟᱹᱜᱩ ᱠᱟᱫᱟ᱾ ᱟᱨ ᱢᱟᱨᱠ ᱵᱟᱥᱠᱮ, ᱡᱟᱦᱟᱸ ᱫᱚ JLKM ᱠᱷᱚᱱ ᱠᱟᱱᱟᱭ, 616 ᱵᱷᱳᱴ ᱮ ᱴᱳᱴᱟᱞ ᱟᱹᱜᱩ ᱠᱟᱫᱟ᱾ ᱛᱚ ᱞᱤᱴᱤᱯᱟᱲᱟ ᱥᱮᱫ ᱠᱷᱚᱱ ᱦᱚᱸ ᱟᱹᱰᱤ ᱡᱳᱨᱥᱳᱨ ᱛᱮ ᱪᱟᱞᱟᱜ ᱠᱟᱱ ᱛᱟᱭᱟ ᱦᱟᱸᱜ, ᱡᱟᱦᱟᱸ ᱫᱚ JMM Hemlal Soren, ᱛᱚ 29,695 ᱵᱷᱳᱴ ᱴᱳᱴᱟᱞ ᱟᱹᱜᱩ ᱟᱠᱟᱫ ᱛᱟᱵᱚᱱᱟ᱾ ᱧᱮᱞᱮᱫ ᱠᱟᱱ ᱜᱮᱭᱟ ᱵᱚᱱ, ᱞᱟᱦᱟᱜ ᱠᱟᱱᱟᱭ ᱥᱮ ᱛᱟᱭᱚᱢᱚᱜ ᱠᱟᱱᱟᱭ, ᱢᱟ ᱞᱟᱦᱟ ᱨᱮᱜᱮ ᱢᱮᱱᱟᱭ ᱛᱟᱵᱚᱱᱟ᱾ ᱨᱟᱡᱽᱢᱚᱦᱚᱞ ᱠᱚ ᱵᱚᱱ ᱧᱮᱞ ᱜᱮ, ᱨᱟᱡᱽᱢᱚᱦᱚᱞ ᱠᱚ ᱵᱟᱵᱚᱱ ᱧᱮᱞ ᱠᱟᱫᱟ᱾ ᱨᱟᱡᱽᱢᱚᱦᱚᱞ ᱨᱮ ᱢᱮᱱᱟᱭᱟ ᱢᱳ ᱛᱟᱡᱩᱫᱤᱱ, ᱡᱟᱦᱟᱸ ᱫᱚ JMM ᱥᱮᱫ ᱠᱷᱚᱱ ᱠᱟᱱᱟ, ᱛᱚ ᱩᱱᱤ ᱞᱟᱦᱟ ᱠᱟᱱᱟ 10,581 ᱵᱷᱳᱴ ᱛᱮ᱾ ᱟᱨ ᱟᱱᱚᱱᱫ ᱠᱩᱢᱟᱨ ᱳᱡᱷᱟ, ᱡᱟᱦᱟᱸ ᱫᱚ BJP ᱥᱮᱫ ᱠᱟᱱᱟ, ᱡᱟᱦᱟᱸ ᱫᱚ 8,224 ᱵᱷᱳᱴ ᱴᱳᱴᱟᱞ ᱟᱹᱜᱩ ᱟᱠᱟᱫ ᱛᱟᱵᱚᱱᱟ᱾ ᱛᱚ ᱱᱤᱛᱚᱜ ᱱᱚᱜᱼᱚᱭ ᱴᱟᱠᱠᱟᱨ ᱪᱟᱞᱟᱜ ᱠᱟᱱᱟ ᱦᱟᱸᱜ, ᱪᱮᱫ ᱪᱤᱠᱟᱹᱜ ᱠᱟᱱᱟ ᱪᱮᱫ ᱵᱟᱝ ᱦᱟᱸᱜ᱾ ᱟᱨ ᱢᱤᱫ ᱜᱷᱟᱹᱲᱤ ᱵᱟᱫ ᱞᱟᱭᱤᱵᱷ ᱨᱮ ᱦᱤᱡᱩᱜ ᱠᱟᱱ ᱛᱟᱵᱚᱱᱟ ᱦᱟᱸᱜ᱾ ᱡᱚᱲᱟᱣ ᱛᱟᱦᱮᱱ ᱛᱟᱵᱚᱱ ᱯᱮ᱾